सोहराय पर्व के चलते हम लोग को बहिष्कार किया गया है छोटा बस्ती में, 12 परिवार। क्रिश्चियन धर्म अपना के उन लोग का कुछ असुविधा नहीं है, लेकिन हम लोग अपना आदिवासी समुदाय सरना धर्म का जो नियम नीति है पालन कर रहे हैं, इसके ऊपर प्रधान जी या गांव वाला का आंख में किरकिरी हो रहा है और जिसके बदौलत आज बहिष्कृत किया है। बहिष्कृत परिवार का बहुत तरह का कठिनाई सामना करना पड़ता है कि गांव घर में जो भी दुकान है वहां से राशन पानी नहीं देता है, गांव का कोई आदमी हम लोग से बात नहीं करते हैं। अगर किसी तरह कोई व्यक्ति हम लोग से बात करना चाहेगा, बाय चांसली उसको गांव वाला कोई देख लिया तो उसको 10,000 जुर्माना भी कर रहा है। सरकार का जो भी लाभ, वो तो पूरा पूरी हम लोग वंचित है। सरकार का लाभ जितना बहिष्कृत परिवार है किसी को नहीं मिल रहा है। तो हम लोग का अधिकार अगर नहीं मिलेगा तो हम लोग एक निर्णय लिए हैं कि हम लोग धर्म परिवर्तन करेंगे और उसका दोषीदार, उसका जिम्मेवारी हम लोग का ग्राम प्रधान, गांव वाला से लेकर आज उपायुक्त महोदय और सांसद जी भी उसमें होंगे। तो हम लोग सरना धर्म मानने वाला को बहिष्कार किया गया। ᱥᱟᱨᱱᱟ ᱫᱷᱚᱨᱚᱢ ᱨᱮ ᱢᱮᱱᱟᱜ ᱨᱮᱛᱮ ᱠᱚ ᱵᱟᱠᱚ ᱢᱮᱥᱟᱭᱮᱫ ᱞᱮᱭᱟ᱾ ᱟᱹᱛᱩ ᱢᱟᱹᱡᱷᱤ ᱢᱚᱬᱮ ᱦᱚᱲ ᱠᱚ ᱟᱞᱟᱜ ᱠᱮᱫ ᱞᱮᱭᱟ ᱠᱚ᱾ ᱟᱞᱮ ᱢᱟ ᱨᱩᱣᱟᱹ ᱦᱟᱹᱥᱩ ᱨᱮ ᱡᱟᱞᱟ ᱨᱮ ᱢᱮᱱᱟᱜ ᱞᱮᱭᱟ, ᱚᱱᱟ ᱠᱷᱟᱹᱛᱤᱨ ᱚᱱᱟ ᱞᱮ ᱥᱟᱵ ᱟᱠᱟᱫᱼᱟ᱾ ᱥᱚᱨᱦᱟᱭ ᱠᱚᱨᱮ ᱵᱟᱠᱚ ᱵᱚᱸᱜᱟ ᱵᱩᱨᱩ ᱦᱚᱪᱚ ᱟᱞᱮᱭᱟ, ᱚᱱᱟ ᱠᱚᱨᱮ ᱠᱚ ᱟᱞᱟᱜ ᱠᱮᱫ ᱞᱮᱭᱟ᱾ ᱚᱱᱟ ᱠᱷᱟᱹᱛᱤᱨ ᱛᱮ ᱟᱞᱮ ᱚᱥᱩᱵᱤᱫᱷᱟ ᱨᱮ ᱢᱮᱱᱟᱜ ᱞᱮᱭᱟ᱾ जो धर्म परिवर्तन का जो आप बात बता रहे हैं, ग्राम प्रधान जिसका विरोध कर रहे हैं, तो वो किस धर्म को मानने के लिए बोल रहे हैं? वो तो वो हिंदू धर्म वाला। ᱛᱚ ᱡᱟᱦᱟᱸ ᱫᱚ ᱵᱷᱤᱰᱤᱭᱳ ᱠᱞᱤᱯ ᱢᱟᱲᱟᱝ ᱨᱮᱯᱮ ᱧᱮᱞ ᱠᱮᱫ, ᱱᱚᱣᱟ ᱫᱚ ᱠᱤᱪᱷᱩ ᱜᱟᱱ ᱦᱚᱲ ᱡᱟᱦᱟᱸ ᱫᱚ ᱰᱩᱢᱩᱨᱤᱭᱟᱹ ᱵᱞᱚᱠ ᱨᱤᱱ ᱦᱚᱲ ᱠᱟᱱᱟ ᱠᱚ, ᱡᱟᱦᱟᱸ ᱫᱚ ᱰᱩᱢᱩᱨᱤᱭᱟᱹ ᱠᱚ ᱪᱟᱞᱟᱣ ᱞᱮᱱᱟ ᱠᱚ ᱡᱟᱢᱥᱮᱫᱽᱯᱩᱨ, ᱡᱟᱦᱟᱸ ᱫᱚ ᱰᱤᱥᱤ ᱚᱯᱷᱤᱥ᱾ ᱟᱨ ᱰᱤᱥᱤ ᱚᱯᱷᱤᱥ ᱫᱚ ᱪᱟᱞᱟᱣ ᱠᱟᱛᱮ ᱱᱩᱠᱩ ᱰᱤᱥᱤ ᱴᱷᱮᱱ ᱠᱤᱪᱷᱩ ᱟᱠᱚᱣᱟᱜ ᱚᱥᱩᱵᱤᱫᱷᱟ ᱠᱚ ᱡᱟᱱᱟᱣ ᱠᱮᱜᱼᱟ, ᱡᱟᱦᱟᱸ ᱞᱮᱠᱟ ᱫᱚ ᱵᱷᱤᱰᱤᱭᱳ ᱠᱞᱤᱯ ᱨᱮᱯᱮ ᱟᱸᱡᱚᱢ ᱠᱮᱫ ᱠᱚ ᱞᱟᱹᱭᱮᱜᱼᱟ ᱡᱮ ᱵᱟᱝᱟ, ᱟᱞᱮ ᱫᱚ ᱥᱟᱨᱱᱟ ᱫᱷᱚᱨᱚᱢ ᱞᱮ ᱥᱟᱵᱮᱫ ᱛᱮ ᱟᱹᱛᱩ ᱦᱚᱲ ᱠᱚ ᱟᱞᱮ ᱵᱟᱠᱚ ᱨᱚᱲ ᱟᱞᱮ ᱠᱟᱱᱟ, ᱥᱮ ᱫᱚᱠᱟᱱ ᱠᱚᱨᱮ ᱦᱚᱸ ᱥᱟᱢᱟᱱ ᱵᱟᱠᱚ ᱮᱢᱟ ᱞᱮ ᱠᱟᱱᱟ᱾ ᱟᱨ ᱡᱩᱫᱤ ᱡᱟᱦᱟᱸᱭ ᱠᱚ ᱨᱚᱲ ᱟᱞᱮ ᱠᱟᱱᱟ, ᱩᱱᱠᱩ ᱠᱚ ᱢᱮᱱᱛᱮ ᱫᱚ ᱟᱵᱚ ᱡᱟᱦᱟᱸ ᱥᱟᱹᱨᱤ ᱫᱷᱚᱨᱚᱢ ᱦᱚᱲ ᱵᱚᱱ ᱞᱟᱹᱭᱩᱜ ᱠᱟᱱᱟ ᱱᱟᱦᱟᱜ, ᱟᱵᱚ ᱡᱟᱦᱮᱨ ᱨᱮ ᱵᱚᱸᱜᱟ ᱵᱩᱨᱩ ᱦᱚᱲ, ᱟᱫᱚ ᱚᱱᱟ ᱟᱹᱛᱩ ᱨᱤᱱ ᱦᱚᱲ ᱠᱚ ᱥᱟᱨᱱᱟ ᱫᱷᱚᱨᱚᱢᱚᱜ ᱠᱟᱱᱛᱮ ᱩᱱᱠᱩ ᱥᱟᱞᱟᱜ ᱱᱚᱣᱟ ᱜᱷᱚᱴᱚᱱᱟ ᱜᱷᱚᱴᱟᱜ ᱠᱟᱱᱟ, ᱥᱮ ᱱᱩᱠᱩ ᱟᱹᱰᱤ ᱠᱤᱪᱷᱩ ᱡᱟᱦᱟᱸ ᱫᱚ ᱥᱚᱨᱠᱟᱨᱤ ᱞᱟᱵᱷ ᱢᱮᱱᱟᱜ ᱟᱠᱟᱫᱼᱟ, ᱥᱚᱨᱠᱟᱨᱤ ᱞᱟᱵᱷ ᱨᱮ, ᱢᱟᱱᱮ ᱡᱟᱦᱟᱱᱟᱜ ᱨᱮᱜᱮ ᱢᱩᱠᱷᱤᱭᱟᱹ ᱦᱟᱥᱛᱟᱠᱷᱚᱨ ᱦᱩᱭᱱᱟ ᱥᱮ ᱜᱨᱟᱢ ᱯᱨᱚᱫᱷᱟᱱ ᱦᱟᱥᱛᱟᱠᱷᱚᱨ ᱦᱩᱭᱱᱟ, ᱱᱚᱣᱟ ᱠᱚᱨᱮ ᱵᱟᱠᱚ ᱦᱟᱥᱛᱟᱠᱷᱚᱨ ᱟᱠᱚ ᱠᱟᱱᱟ᱾ ᱟᱫᱚ ᱱᱩᱠᱩ ᱠᱚ ᱥᱮᱴᱮᱨ ᱞᱮᱱᱟ ᱡᱟᱢᱥᱮᱫᱽᱯᱩᱨ ᱰᱤᱥᱤ ᱚᱯᱷᱤᱥ, ᱡᱟᱦᱟᱸ ᱫᱚ 118 ᱯᱚᱨᱤᱵᱟᱨ ᱱᱚᱝᱠᱟ ᱜᱮ ᱢᱮᱱᱟᱜ ᱟᱠᱟᱫ ᱠᱚᱣᱟ᱾ ᱛᱚ ᱱᱚᱣᱟ ᱵᱟᱵᱚᱫ ᱛᱮᱫᱚ ᱤᱧ ᱱᱚᱣᱟᱧ ᱢᱮᱱᱟ ᱡᱮ ᱵᱟᱝᱟ, ᱟᱹᱰᱤᱜᱟᱱ ᱦᱚᱲ ᱜᱮ ᱱᱚᱝᱠᱟ ᱢᱮᱱᱟᱜ ᱟᱠᱟᱫ ᱠᱚᱣᱟ ᱡᱟᱦᱟᱸᱭ ᱫᱚ ᱟᱵᱚ ᱥᱟᱨᱱᱟ ᱫᱷᱚᱨᱚᱢ ᱨᱤᱱ ᱦᱚᱲ ᱢᱮᱱᱟᱜ ᱟᱠᱟᱫ ᱠᱚᱣᱟ, ᱟᱨ ᱟᱵᱚ ᱡᱟᱦᱟᱸ ᱫᱚᱵᱚᱱ ᱞᱟᱹᱭᱚᱜᱼᱟ ᱟᱞᱮ ᱫᱚ ᱥᱟᱹᱨᱤ ᱫᱷᱚᱨᱚᱢ ᱨᱤᱱ ᱦᱚᱲ ᱠᱟᱱᱟ ᱠᱚ᱾ ᱛᱚ ᱩᱱᱠᱩ ᱢᱟᱹᱡᱷᱤ ᱢᱟᱯᱟᱡᱷᱤ ᱠᱚᱴᱷᱮᱱ ᱫᱚ ᱱᱤᱭᱟᱹ ᱠᱩᱠᱞᱤ ᱛᱟᱦᱮᱱ ᱠᱟᱱᱟ ᱡᱮ ᱵᱟᱝᱟ, ᱡᱩᱫᱤ ᱟᱵᱚ ᱥᱚᱨᱠᱟᱨ ᱥᱟᱨᱱᱟ ᱫᱷᱚᱨᱚᱢ ᱠᱳᱰ ᱮ ᱮᱢᱟ ᱵᱚᱱᱟ, ᱮᱱᱠᱷᱟᱱ ᱫᱚ ᱮᱱᱛᱮ ᱨᱮᱦᱚᱸ ᱟᱢ ᱦᱚᱸ ᱟᱨᱦᱚᱸ ᱰᱤᱢᱟᱱᱰ ᱮᱢ ᱫᱚᱦᱚᱭ ᱜᱮᱭᱟ ᱡᱮ ᱵᱟᱝᱟ, ᱤᱧ ᱫᱚ ᱥᱟᱹᱨᱤ ᱫᱷᱚᱨᱚᱢ ᱦᱚᱲ ᱠᱟᱹᱱᱟᱹᱧ᱾ ᱪᱮᱫᱟᱜ ᱥᱮ ᱥᱟᱱᱛᱟᱞ ᱠᱚᱣᱟᱜ ᱥᱮ ᱟᱹᱫᱤᱵᱟᱹᱥᱤ ᱠᱚᱣᱟᱜ ᱫᱚ ᱢᱤᱫᱴᱤᱡ ᱯᱚᱨᱤᱪᱚᱭ ᱨᱩᱯ ᱞᱮᱠᱟ ᱛᱮᱫᱚ ᱥᱚᱨᱠᱟᱨ ᱦᱚᱸ ᱥᱟᱨᱱᱟ ᱫᱷᱚᱨᱚᱢ ᱜᱮ ᱮᱢᱚᱜᱼᱟᱭ᱾ ᱮᱱᱠᱷᱟᱱ ᱫᱚ ᱱᱩᱠᱩ ᱢᱟ ᱚᱞᱨᱮᱰᱤ ᱥᱟᱨᱱᱟ ᱫᱷᱚᱨᱚᱢ ᱨᱤᱱ ᱢᱮᱱᱟᱜ ᱟᱠᱟᱫ ᱠᱚᱣᱟ᱾ ᱟᱨ ᱟᱹᱰᱤᱜᱟᱱ ᱟᱹᱛᱩ ᱨᱮᱜᱮ ᱱᱚᱝᱠᱟ ᱥᱟᱨᱱᱟ ᱫᱷᱚᱨᱚᱢ ᱨᱤᱱ ᱦᱚᱲ ᱢᱮᱱᱟᱜ ᱟᱠᱟᱫ ᱠᱚᱣᱟ, ᱡᱟᱦᱟᱸᱭ ᱫᱚ ᱟᱵᱚᱣᱟᱜ ᱡᱚᱛᱚᱣᱟᱜ ᱵᱚᱸᱜᱟ ᱵᱩᱨᱩ ᱢᱤᱫ ᱜᱮ ᱛᱟᱵᱚᱱᱟ, ᱠᱷᱟᱹᱞᱤ ᱟᱠᱚ ᱫᱚ ᱠᱩᱱᱟᱹᱢᱤ ᱨᱮᱠᱚ ᱥᱚᱦᱨᱟᱭᱚᱜ ᱠᱟᱱᱟ ᱟᱨ ᱟᱵᱚ ᱫᱚ ᱠᱟᱹᱞᱤ ᱯᱩᱡᱟᱹ ᱨᱮᱵᱚᱱ ᱥᱚᱦᱨᱟᱭᱚᱜ ᱠᱟᱱᱟ᱾ ᱱᱤᱭᱟᱹ ᱜᱮᱥᱮ ᱛᱚᱯᱷᱟᱛ ᱢᱮᱱᱟᱜ ᱟᱠᱟᱫᱼᱟ, ᱟᱨ ᱱᱚᱣᱟ ᱠᱷᱚᱱ ᱢᱟ ᱟᱞᱟᱫᱟ ᱛᱚᱯᱷᱟᱛ ᱡᱟᱦᱟᱱᱟᱜ ᱚᱱᱠᱟ ᱵᱟᱹᱱᱩᱜ ᱟᱠᱟᱫᱼᱟ᱾ ᱛᱚ ᱱᱚᱣᱟ ᱵᱷᱤᱰᱤᱭᱳ ᱠᱞᱤᱯ ᱢᱟᱲᱟᱝ ᱧᱮᱞ ᱞᱮᱯᱮ, ᱡᱟᱦᱟᱸ ᱫᱚ ᱟᱞᱮ ᱠᱷᱚᱱ ᱫᱚ ᱟᱹᱰᱤ ᱥᱟᱺᱜᱤᱧ ᱨᱮᱱᱟᱜ ᱫᱚ ᱵᱟᱝ ᱠᱟᱱᱟ, ᱛᱚ ᱥᱩᱨ ᱫᱷᱟᱨᱟ ᱨᱮᱱᱟᱜ ᱠᱟᱱ ᱜᱮᱭᱟ᱾ ᱟᱨ ᱱᱚᱰᱮ ᱨᱤᱱ ᱦᱚᱲ ᱠᱚ ᱚᱥᱩᱵᱤᱫᱷᱟ ᱨᱮ ᱢᱮᱱᱟᱜ ᱟᱠᱟᱫ ᱠᱚᱛᱮ ᱰᱤᱥᱤ ᱚᱯᱷᱤᱥ ᱠᱚ ᱥᱮᱴᱮᱨ ᱞᱮᱱᱟ᱾ ᱟᱨ ᱱᱩᱠᱩᱣᱟᱜ ᱞᱟᱹᱭ ᱡᱮ ᱵᱟᱝᱟ ᱱᱩᱠᱩ ᱫᱚ ᱢᱟᱲᱟᱝ ᱵᱤᱫᱷᱟᱭᱚᱠ ᱥᱮ ᱥᱟᱝᱥᱚᱫ ᱥᱮ ᱟᱨᱦᱚᱸ ᱟᱹᱰᱤ ᱯᱨᱚᱠᱟᱨ ᱱᱚᱝᱠᱟ ᱱᱮᱛᱟ ᱥᱟᱞᱟᱜ ᱜᱮᱠᱚ ᱠᱚᱱᱴᱟᱠᱴ ᱠᱟᱜᱼᱟ ᱠᱚ, ᱟᱨ ᱩᱱᱠᱩ ᱴᱷᱮᱱ ᱠᱷᱚᱱ ᱦᱚᱸ ᱡᱟᱦᱟᱱᱟᱜ ᱡᱳᱜᱟᱡᱳᱜᱽ ᱥᱮ ᱡᱟᱦᱟᱱᱟᱜ ᱥᱚᱦᱭᱳᱜᱽ ᱵᱟᱠᱚ ᱧᱟᱢ ᱟᱠᱟᱫ᱾ ᱛᱚ ᱱᱚᱣᱟ ᱵᱷᱤᱰᱤᱭᱳ ᱧᱮᱞ ᱞᱮᱯᱮ, ᱠᱟᱛᱷᱟ ᱟᱵᱚᱱ ᱱᱟᱦᱟᱜ ᱞᱟᱦᱟ ᱥᱮᱱ᱾ ᱥᱟᱨᱱᱟ ᱫᱷᱚᱨᱚᱢ ᱨᱮ ᱢᱮᱱᱟᱜ ᱨᱮᱛᱮ ᱠᱚ ᱵᱟᱠᱚ ᱢᱮᱥᱟᱭᱮᱫ ᱞᱮᱭᱟ᱾ ᱟᱹᱛᱩ ᱢᱟᱹᱡᱷᱤ ᱢᱚᱬᱮ ᱦᱚᱲ ᱠᱚ ᱟᱞᱟᱜ ᱠᱮᱫ ᱞᱮᱭᱟ ᱠᱚ᱾ ᱟᱞᱮ ᱢᱟ ᱨᱩᱣᱟᱹ ᱦᱟᱹᱥᱩ ᱨᱮ ᱡᱟᱞᱟ ᱨᱮ ᱢᱮᱱᱟᱜ ᱞᱮᱭᱟ, ᱚᱱᱟ ᱠᱷᱟᱹᱛᱤᱨ ᱚᱱᱟ ᱞᱮ ᱥᱟᱵ ᱟᱠᱟᱫᱼᱟ᱾ ᱥᱚᱨᱦᱟᱭ ᱠᱚᱨᱮ ᱵᱟᱠᱚ ᱵᱚᱸᱜᱟ ᱵᱩᱨᱩ ᱦᱚᱪᱚ ᱟᱞᱮᱭᱟ, ᱚᱱᱟ ᱠᱚᱨᱮ ᱠᱚ ᱟᱞᱟᱜ ᱠᱮᱫ ᱞᱮᱭᱟ᱾ ᱚᱱᱟ ᱠᱷᱟᱹᱛᱤᱨ ᱛᱮ ᱟᱞᱮ ᱚᱥᱩᱵᱤᱫᱷᱟ ᱨᱮ ᱢᱮᱱᱟᱜ ᱞᱮᱭᱟ᱾ कौन सा धर्म मानने के लिए बोल रहा है ग्राम प्रधान आप लोगों को? ᱥᱟᱨᱱᱟ ᱫᱷᱚᱨᱚᱢ᱾ तो आप लोग भी तो सरना ही धर्म मानते हैं ना? हाँ। तो दोनों धर्म में क्या अंतर है? ᱤᱧ ᱫᱚ ᱵᱟᱹᱧ ᱞᱟᱹᱭ ᱫᱟᱲᱮᱭᱟᱜᱼᱟ᱾ ᱵᱟᱹᱧ ᱢᱮᱱ ᱫᱟᱲᱮᱭᱟᱜᱼᱟ ᱩᱱᱠᱩᱣᱟᱜ ᱫᱚ᱾ ᱵᱟᱹᱧ ᱞᱟᱹᱭ ᱫᱟᱲᱮᱭᱟᱜᱼᱟ ᱩᱱᱠᱩᱣᱟᱜ ᱫᱚ ᱪᱮᱫ ᱫᱷᱚᱨᱚᱢ ᱠᱟᱱᱟ ᱢᱮᱱᱛᱮ᱾ ᱟᱞᱮ ᱜᱮ ᱥᱟᱨᱱᱟ ᱫᱷᱚᱨᱚᱢ, ᱟᱞᱮ ᱠᱚ ᱟᱞᱟᱜ ᱟᱠᱟᱫ ᱞᱮᱭᱟ᱾ चलिए, हम कुछ, क्या नाम हुआ? सुनाराम मांझी। क्यों बहिष्कार हुआ है आपका? बहिष्कार इसीलिए हुआ है कि हम लोग सरना धर्म मानते हैं। जी। सरना धर्म मानते हैं तो उन लोग जो गांव का प्रधान है ना, वो हम लोग सरना धर्म मानने वाला को बहिष्कार किया गया है ना। किस लिए किया? मतलब कि सरना धर्म वाला को हम लोग जो क्या बोलेंगे, तो हमको भी उतना याद नहीं है, मतलब कि हिंदी में नहीं बोल सकते हैं। हाँ, तो संताली में बोलेंगे। ᱤᱛᱩᱫ ᱥᱤᱸᱫᱩᱨ ᱟᱥᱞᱮ ᱩᱱ ᱥᱚᱢᱚᱭ ᱵᱟᱠᱚ ᱤᱛᱩᱫ ᱥᱤᱸᱫᱩᱨ ᱦᱚᱪᱚᱣᱟᱜ ᱞᱮᱭᱟ, ᱢᱟᱨᱟᱝ ᱵᱩᱨᱩ ᱦᱤᱨᱞᱟᱹ ᱢᱮᱱ ᱠᱷᱟᱹᱛᱤᱨ ᱱᱚᱣᱟ ᱫᱚᱠᱚ ᱟᱞᱟᱜᱽ ᱟᱠᱟᱫ ᱞᱮᱭᱟ, ᱦᱮᱸ ᱥᱮ᱾ ᱚᱱᱟ ᱟᱞᱟᱜᱽ ᱠᱷᱚᱡᱟᱜ ᱜᱮ ᱱᱤᱛᱚᱜ ᱦᱟᱹᱵᱤᱡ ᱛᱮ ᱡᱟᱦᱟᱸ ᱛᱤᱱᱟᱹᱜ ᱜᱮ ᱱᱟᱦᱟᱜ ᱢᱮᱱᱟᱜ ᱛᱟᱞᱮᱭᱟ ᱨᱤᱛᱤ ᱨᱮᱣᱟᱡᱽ, ᱡᱮᱢᱚᱱ ᱦᱟᱸᱜ ᱪᱮᱫ ᱠᱚ ᱞᱟᱹᱭᱟ, ᱠᱩᱱᱟᱹᱢᱤ ᱨᱮ ᱥᱚᱨᱦᱟᱭ, ᱠᱩᱱᱟᱹᱢᱤ ᱦᱚᱸ ᱵᱟᱠᱚ ᱥᱚᱨᱦᱟᱭ ᱦᱚᱪᱚ ᱟᱞᱮ ᱠᱟᱱᱟ, ᱦᱮᱸ ᱥᱮ᱾ ᱚᱱᱟᱨᱮ ᱫᱟᱵᱟᱵ ᱠᱚ ᱮᱢᱟ ᱞᱮ ᱠᱟᱱᱟ, ᱦᱮᱸ ᱥᱮ᱾ ᱱᱤᱭᱟᱹ ᱠᱚ ᱟᱨ ᱡᱟᱦᱟᱸ ᱛᱤᱱᱟᱹᱜ ᱜᱮ ᱜᱤᱫᱽᱨᱟᱹ ᱡᱟᱹᱛᱤ ᱯᱨᱚᱢᱟᱱ ᱯᱚᱛᱨᱚ, ᱟᱵᱟᱥ ᱭᱳᱡᱚᱱᱟ, ᱡᱟᱦᱟᱸ ᱛᱤᱱᱟᱹᱜ ᱜᱮ ᱵᱮᱱᱟᱜ ᱠᱟᱱᱟ, ᱚᱱᱟᱨᱮ ᱥᱟᱭᱤᱱ ᱵᱟᱭ ᱮᱢᱚᱜ ᱠᱟᱱᱟ ᱢᱟᱹᱡᱷᱤ ᱦᱟᱲᱟᱢ, ᱦᱮᱸ ᱪᱮ? ᱚᱱᱟᱨᱮ ᱥᱟᱭᱤᱱ ᱵᱟᱭ ᱮᱢᱚᱜ ᱠᱟᱱᱟ᱾ ᱛᱟᱯᱚᱨᱮ ᱡᱟᱦᱟᱸ ᱛᱤᱱᱟᱹᱜ ᱜᱮ ᱦᱤᱡᱩᱜ ᱠᱟᱱ ᱥᱚᱨᱠᱟᱨᱤ ᱵᱤᱵᱷᱟᱜᱽ ᱨᱮᱭᱟᱜ ᱡᱟᱦᱟᱸ ᱛᱤᱱᱟᱹᱜ ᱜᱮ ᱢᱟᱱᱮ ᱞᱟᱵᱷ ᱧᱟᱢᱚᱜ ᱨᱮᱭᱟᱜ, ᱚᱱᱟ ᱫᱚ ᱪᱮᱫ ᱦᱚᱸ ᱟᱞᱮ ᱫᱚ ᱵᱟᱝ ᱠᱚ ᱮᱢᱟ ᱞᱮ ᱠᱟᱱᱟ᱾ ठीक है, जो धर्म परिवर्तन का जो आप बात बता रहे हैं, ग्राम प्रधान जिसका विरोध कर रहे हैं, तो वो किस धर्म को मानने के लिए बोल रहे हैं? वो तो वो हिंदू धर्म वाला है। हिंदू धर्म मतलब कि काली पूजा करता है हम लोग। हम लोग काली नहीं पूजा करता है। अच्छा। काली पूजा में हम लोग नहीं करते हैं। काली पूजा में हम लोग सोहराय मनता है, हम लोग जो बोलता है ना, तो हम लोग का सोहराय पूर्णिमा में होता है, जो सरना धर्म वाला को। जी। इधर थोड़ा। क्यों बहिष्कार हुआ? गांव का क्या नाम है? मेरा नाम सुनेराम हेम्ब्रम, मेरा गांव का नाम छोटा आस्ती। हाँ। पिछले माने विगत 2 साल पहले 2023 का सोहराय पर्व के चलते हम लोग को बहिष्कार किया गया है छोटा आस्ती में, 12 परिवार। हम लोग ऑल इंडिया सरना धर्म के अनुयायी हैं। 1977 में जो हम लोग आदिवासी समुदाय का एक अहम बैठक हुआ था, पूरा पांच राज्य का वहाँ प्रतिनिधि भाग लिया था और उस दौरान वहाँ उन लोग अपना माने आदिवासी समुदाय के लिए जो एक कैलेंडर बनाया है कि हम लोग का आदिवासी समुदाय के लिए सोहराय पर्व पूर्णिमा में मनाया जाता है। जी। तो उस हिसाब से हम लोग पूर्णिमा में सोहराय पर्व मनाए, तो हम लोग का ग्राम प्रधान और ग्रामीण हम लोग 12 परिवार को बहिष्कृत किया है। और भी जो गांव है, जो 11 गांव और है, वहां पर भी लोगों का धर्म परिवर्तन के नाम पर ही बहिष्कार हुआ है? धर्म परिवर्तन के नाम पर बहिष्कार नहीं हुआ। जी। हम लोग का जैसे वो सोहराय पर चाकरी के लिए आपका पैसा का हिसाब किताब, प्रधान वहाँ चाकरी में हाट लगता है, वहाँ प्रधान जी कलेक्शन करता था। जब गांव वाला कुछ लड़का लोग उस प्रधान जी को बोला कि थोड़ा हिसाब दिखाइए सर, जब उस बात को बोला तो ग्राम प्रधान उन लोग के ऊपर एक दबंगगिरी दिखाया और वहाँ जो भी बोला था लड़का लोग को, सबको बहिष्कृत कर दिया। लेकिन मैं यहाँ पर जैसे दासाडी में, वहाँ ऑल इंडिया सरना धर्म मनाने के चलते बहिष्कृत किया है। तो इस तरह अलग अलग गांव में, तो डुमुरिया प्रखंड अंतर्गत अगर देखा जाए तो 200 से प्लस बहिष्कृत परिवार है। और बहिष्कृत परिवार इतना कठिनाई से हम लोग जी रहे हैं, वो हम ही लोग को माने लग रहा है कि कैसे हम लोग जी रहे हैं। उसके बाद सरकार का जो भी लाभ, वो तो पूरा पूरी हम लोग वंचित है। सरकार का लाभ जितना बहिष्कृत परिवार है, किसी को नहीं मिल रहा है। वही मेरा सवाल था आपसे कि ये जो बहिष्कार की प्रक्रिया ग्राम प्रधान के द्वारा जो अपनाया जा रहा है गांव के लोगों के साथ, ये कब से चला आ रहा है? देखिए, अलग अलग गांव में अलग अलग समय अवधि से चल रहा है। जैसे हम लोग का छोटा हस्ती वाला बताएंगे, ये 2023 से, दासाडी वाला वहाँ आपका 20 वर्ष से, फिर मारांग सोंगा वहाँ 30 वर्ष से। तो बहुत लंबा समय से इस तरह का जो बहिष्कृत वाला मामला चल रहा है। तो बहिष्कृत लोग जो होते हैं, जो गांव के ग्रामीण होते हैं, इन्हें किन किन परेशानियों का सामना करना पड़ता है? देखिए, बहिष्कृत परिवार का बहुत तरह का कठिनाई सामना करना पड़ता है कि गांव घर में जो भी दुकान है, वहां से राशन पानी नहीं देता है। गांव का कोई आदमी हम लोग से बात नहीं करते हैं। अगर किसी तरह कोई व्यक्ति हम लोग से बात करना चाहेगा, बाई चांसली उसको गांव वाला कोई देख लिया तो उसको 10,000 जुर्माना भी कर रहा है। तो ऐसे विषम परिस्थिति में कोई भी हम लोग से बात करना नहीं चाहता है, काहे कि हम लोग से दो बात करने के लिए 10,000 वो काहे के लिए देगा? तो इस तरह हम लोग का राशन पानी, फिर बातचीत और सरकारी सुविधा से सब हम लोग बुरी तरह कठिनाई झेल रहे हैं। एक अंतिम सवाल आपसे कि आप लोग अभी 122 के लगभग ग्राम परिवार जो है वो यहाँ पहुंचे थे 118 परिवार। उपायुक्त के पास, 118 परिवार। जी। तो उपायुक्त से आप लोगों ने मुलाकात की, क्या कुछ आश्वासन मिला? देखिए, उपायुक्त महोदय तो आज अभी फिलहाल नहीं है। अच्छा। और उनके अनुपस्थिति में हम लोग का इस जिला कार्यालय का ही कोई पदाधिकारी हम लोग का जो लेटर ग्रहण किया और वो आश्वासन दिया है कि उपायुक्त महोदय जैसे आएंगे और उनसे हम लोग बातचीत करेंगे और इसका उचित हम लोग पहल करेंगे। एक सवाल और कि उपायुक्त के यहाँ आने से पहले आप लोग और कहाँ-कहाँ अपनी समस्या को लेकर के गए हैं? सांसद से मिले, विधायक से मिले, किन-किन से मिले और वहां से क्या-क्या आप लोगों को आश्वासन मिला? कुछ पहल की गई या नहीं? देखिए, हम लोग आज पहली बार आ रहे हैं, वैसे बात नहीं। पिछले 1-2 साल से हम लोग सांसद जी के पास भी आए, यहाँ उपायुक्त महोदय के पास भी आए हैं, और जो भी हम लोग का सामाजिक स्तर का जो परगना है, वहाँ भी गए, एसेका है, वहाँ भी गए हैं। उसके बाद प्रखंड कार्यालय भी हम लोग ये चीज को अवगत कराए हैं, लेकिन आज तक हम लोग को अपना जो स्वतंत्र जीने का अधिकार नहीं मिला है। आज वही हम लोग अंतिम यहाँ आए हैं, पूरा 118 परिवार। अगर कुछ दिन के अंदर ये हम लोग के लिए कुछ कानूनी कार्रवाई या तो हम लोग का अधिकार अगर नहीं मिलेगा, तो हम लोग एक निर्णय लिए हैं कि हम लोग धर्म परिवर्तन करेंगे और उसका दोषीदार, उसका जिम्मेवारी हम लोग का ग्राम प्रधान, गांव वाला से लेकर आज उपायुक्त महोदय और सांसद जी भी उसमें होंगे। काहे कि हम लोग अपना ᱛᱚ ᱱᱚᱣᱟ ᱵᱷᱤᱰᱤᱭᱳ ᱡᱟᱦᱟᱸ ᱞᱮᱠᱟ ᱯᱮ ᱧᱮᱞ ᱠᱮᱜᱼᱟ ᱡᱮ ᱵᱟᱝᱟ ᱱᱩᱠᱩ ᱠᱚ ᱞᱟᱹᱭ ᱦᱚᱪᱚᱭᱮᱜᱼᱟ ᱡᱮ ᱵᱟᱝᱟ 12ᱴᱤ ᱟᱹᱛᱩ ᱨᱤᱱ ᱦᱚᱲ 118 ᱯᱚᱨᱤᱵᱟᱨ, ᱡᱟᱦᱟᱸ ᱫᱚᱠᱚ ᱞᱟᱹᱭᱟ ᱡᱮ ᱵᱟᱝᱟ 150 ᱯᱞᱟᱥ ᱯᱚᱨᱤᱵᱟᱨ ᱱᱚᱝᱠᱟ ᱢᱮᱱᱟᱜ ᱟᱠᱟᱫ ᱠᱚᱣᱟ ᱡᱟᱦᱟᱸᱭ ᱥᱟᱞᱟᱜ ᱫᱚ ᱢᱤᱫᱴᱤᱡ ᱵᱷᱮᱫᱽᱵᱷᱟᱣ ᱞᱮᱠᱟᱱ ᱡᱤᱱᱤᱥ ᱦᱩᱭᱩᱜ ᱠᱟᱱᱟ᱾ ᱟᱨ ᱡᱟᱦᱟᱸ ᱫᱚ ᱵᱷᱮᱫᱽᱵᱷᱟᱣ ᱨᱮᱱᱟᱜ ᱠᱟᱨᱚᱱ ᱫᱚ ᱱᱚᱣᱟ ᱠᱟᱱᱟ ᱡᱮ ᱵᱟᱝᱟ ᱱᱩᱠᱩ ᱫᱚ ᱥᱟᱨᱱᱟ ᱫᱷᱚᱨᱚᱢ ᱠᱚ ᱢᱟᱱᱟᱣᱮᱫᱼᱟ᱾ ᱟᱫᱚ ᱟᱹᱰᱤᱜᱟᱱ ᱟᱹᱛᱩ ᱨᱮᱜᱮ ᱱᱚᱝᱠᱟ ᱢᱮᱱᱟᱜ ᱟᱠᱟᱫ ᱠᱚᱣᱟ, ᱡᱚᱵᱠᱤ ᱟᱞᱮ ᱟᱹᱛᱩ ᱨᱮ ᱠᱷᱩᱫ ᱢᱮᱱᱟᱜ ᱟᱠᱟᱫ ᱠᱚᱣᱟ, ᱛᱚ ᱥᱟᱨᱱᱟ ᱫᱷᱚᱨᱚᱢ ᱦᱚᱲ ᱢᱮᱱᱟᱜ ᱟᱠᱟᱫ ᱠᱚᱣᱟ᱾ ᱛᱚ ᱩᱱᱠᱩ ᱫᱚ ᱥᱮᱫᱟᱭ ᱠᱷᱚᱱ ᱜᱮ ᱟᱵᱚᱨᱤᱱ ᱞᱮᱠᱟ ᱜᱮᱵᱚᱱ ᱢᱚᱱᱮ ᱟᱹᱜᱩ ᱟᱠᱟᱫ ᱠᱚᱣᱟ, ᱥᱮ ᱟᱵᱚᱨᱤᱱ ᱦᱚᱲ ᱠᱟᱱ ᱜᱮᱭᱟ ᱠᱚ᱾ ᱥᱟᱨᱱᱟ ᱫᱷᱚᱨᱚᱢ ᱟᱨ ᱥᱟᱹᱨᱤ ᱫᱷᱚᱨᱚᱢ ᱦᱚᱲ ᱫᱚ, ᱡᱟᱦᱟᱸᱭ ᱫᱚ ᱟᱵᱚ ᱥᱟᱹᱨᱤ ᱫᱷᱚᱨᱚᱢ ᱫᱚ ᱡᱟᱦᱮᱨ ᱨᱮᱵᱚᱱ ᱵᱚᱸᱜᱟᱭᱟ, ᱥᱟᱨᱱᱟ ᱫᱷᱚᱨᱚᱢ ᱠᱚᱫᱚ ᱡᱟᱦᱮᱨ ᱨᱮ ᱵᱟᱠᱚ ᱵᱚᱸᱜᱟᱭᱟ᱾ ᱟᱵᱚ ᱥᱚᱦᱨᱟᱭ ᱨᱮᱵᱚᱱ ᱥᱚᱦᱨᱟᱭᱚᱜᱼᱟ ᱵᱚᱱ ᱟᱵᱚ ᱠᱟᱹᱞᱤ ᱯᱩᱡᱟᱹ ᱨᱮ, ᱟᱠᱚ ᱠᱩᱱᱟᱹᱢᱤ ᱨᱮᱠᱚ ᱥᱚᱦᱨᱟᱭᱚᱜᱼᱟ᱾ ᱱᱤᱭᱟᱹ ᱜᱮᱥᱮ ᱚᱱᱛᱚᱨ ᱢᱮᱱᱟᱜ ᱟᱠᱟᱫᱼᱟ, ᱵᱟᱫ ᱵᱟᱹᱠᱤ ᱡᱤᱱᱤᱥ ᱢᱟ ᱡᱚᱛᱚ ᱟᱵᱚ ᱢᱤᱫ ᱞᱮᱠᱟ ᱫᱷᱟᱨᱟ ᱜᱮᱵᱚᱱ ᱢᱟᱱᱟᱣᱮᱫᱼᱟ᱾ ᱟᱫᱚ ᱠᱤᱪᱷᱩ ᱜᱟᱱ ᱟᱹᱛᱩ ᱨᱤᱱ ᱱᱚᱝᱠᱟ ᱢᱟᱹᱡᱷᱤ ᱠᱚ ᱥᱮ ᱢᱩᱠᱷᱤᱭᱟᱹ ᱠᱚ ᱫᱟᱨᱟᱭ ᱛᱮ ᱡᱟᱦᱟᱸ ᱫᱚ ᱱᱚᱣᱟ ᱫᱚᱜᱽᱞᱟᱢᱤ ᱠᱚ ᱫᱮᱠᱷᱟᱣᱟ, ᱡᱮ ᱡᱟᱦᱟᱸ ᱞᱮᱠᱟ ᱞᱟᱹᱭ ᱠᱮᱜᱼᱟ ᱡᱮ ᱵᱟᱝᱟ ᱪᱟᱠᱲᱤ ᱟᱹᱛᱩ ᱨᱮ ᱡᱟᱦᱟᱸᱭ ᱢᱤᱫᱴᱤᱡ ᱢᱟᱹᱡᱷᱤ ᱠᱟᱱ ᱛᱟᱦᱮᱱᱮ, ᱩᱱᱤ ᱫᱚ ᱟᱹᱛᱩ ᱨᱮᱱᱟᱜ ᱦᱟᱴ ᱨᱮ ᱟᱡ ᱜᱮ ᱠᱟᱞᱮᱠᱥᱚᱱᱮᱫ ᱠᱚ ᱛᱟᱦᱮᱱᱮ᱾ ᱟᱫᱚ ᱠᱚᱲᱟ ᱠᱚ ᱦᱤᱥᱟᱹᱵ ᱠᱤᱛᱟᱹᱵ ᱠᱚ ᱠᱚᱭ ᱠᱮᱫᱮ ᱠᱷᱟᱱ ᱫᱚ ᱩᱱᱠᱩ ᱵᱚᱦᱤᱥᱠᱟᱨ ᱠᱮᱫ ᱠᱚᱣᱟᱭ᱾ ᱟᱫᱚ ᱯᱮ ᱴᱷᱤᱠᱟᱹᱭ ᱜᱮᱭᱟ ᱡᱮ ᱵᱟᱝᱟ ᱠᱤᱪᱷᱩ ᱜᱟᱱ ᱟᱹᱛᱩ ᱨᱮᱫᱚ ᱱᱚᱝᱠᱟᱱ ᱢᱟᱹᱡᱷᱤ ᱦᱚᱸ ᱢᱮᱱᱟᱜ ᱟᱠᱟᱫ ᱠᱚᱣᱟ, ᱡᱟᱦᱟᱸᱭ ᱫᱚᱠᱚ ᱢᱚᱱᱮᱭᱟ ᱯᱟᱞᱮᱱ ᱟᱹᱰᱤ ᱢᱟᱨᱟᱝ ᱯᱚᱫᱽ ᱨᱮ ᱢᱮᱱᱟᱜ ᱟᱠᱟᱫᱤᱧᱟ, ᱥᱮ ᱤᱧ ᱡᱟᱦᱟᱸᱧ ᱢᱚᱱᱮᱭᱟ ᱚᱱᱟ ᱜᱮ ᱦᱩᱭᱩᱜᱼᱟ᱾ ᱟᱫᱚ ᱚᱱᱠᱟᱱ ᱟᱹᱛᱩ ᱨᱮᱫᱚ ᱦᱚᱲ ᱠᱚ ᱮᱠᱴᱤᱵᱷ ᱫᱚᱨᱠᱟᱨ ᱟᱨ ᱩᱱᱠᱩ ᱢᱟᱹᱡᱷᱤ ᱠᱚ ᱢᱮᱱ ᱫᱚᱨᱠᱟᱨ ᱡᱮ ᱵᱟᱝᱟ ᱟᱢ ᱫᱚ ᱱᱩᱠᱩ ᱫᱚ ᱟᱵᱚᱨᱮᱱ ᱦᱚᱲ ᱠᱟᱱ ᱜᱮᱭᱟ ᱠᱚ, ᱮᱱᱠᱷᱟᱱ ᱫᱚ ᱱᱩᱠᱩ ᱪᱮᱫᱟᱜ ᱮᱢ ᱵᱷᱮᱜᱟᱨᱮᱫ ᱠᱚᱣᱟ? ᱟᱨ ᱡᱟᱦᱟᱸ ᱞᱮᱠᱟ ᱱᱩᱠᱩ ᱦᱚᱲ ᱠᱚ ᱞᱟᱹᱭᱟ ᱡᱮ ᱵᱟᱝᱟ ᱠᱷᱨᱤᱥᱪᱟᱱ ᱠᱚᱢᱤᱩᱱᱤᱴᱤ ᱨᱮᱱ ᱦᱚᱲ ᱢᱮᱱᱟᱜ ᱠᱚᱣᱟ ᱚᱱᱟ ᱟᱹᱛᱩ ᱠᱚᱨᱮ, ᱩᱱᱠᱩᱣᱟᱜ ᱫᱚ ᱡᱚᱛᱚᱱᱟᱜ ᱠᱟᱹᱢᱤ ᱜᱟᱱᱚᱜ ᱠᱟᱱ ᱜᱮᱭᱟ᱾ ᱩᱱᱠᱩ ᱯᱨᱚᱫᱷᱟᱱ ᱫᱟᱨᱟᱭ ᱛᱮᱜᱮ ᱥᱮ ᱩᱱᱠᱩ ᱢᱩᱠᱷᱤᱭᱟᱹ ᱠᱚ ᱫᱟᱨᱟᱭ ᱛᱮᱜᱮ ᱢᱟᱱᱮ ᱡᱚᱛᱚᱱᱟᱜ ᱠᱟᱹᱢᱤ ᱜᱟᱱᱚᱜ ᱠᱟᱱ ᱜᱮᱭᱟ᱾ ᱟᱨ ᱡᱟᱦᱟᱸᱭ ᱥᱟᱨᱱᱟ ᱫᱷᱚᱨᱚᱢ ᱠᱚ ᱢᱟᱱᱟᱣᱮᱫᱼᱟ ᱩᱱᱠᱩᱣᱟᱜ ᱫᱚ ᱵᱟᱭ ᱜᱟᱱᱚᱜ ᱠᱟᱱᱟ᱾ ᱟᱫᱚ ᱱᱚᱜᱼᱚ ᱱᱚᱝᱠᱟ ᱡᱟᱦᱟᱸ ᱫᱚ ᱵᱚᱱ ᱞᱟᱹᱭᱟ ᱥᱟᱢᱟᱡᱤᱠ ᱯᱨᱚᱛᱟᱲᱚᱱᱟ ᱡᱩᱫᱤ ᱦᱚᱲ ᱠᱚ ᱧᱟᱢᱟ ᱥᱮ ᱟᱹᱰᱤ ᱯᱨᱚᱠᱟᱨ ᱛᱮ ᱦᱚᱲ ᱡᱩᱫᱤ ᱠᱚ ᱞᱮᱵᱮᱫ ᱞᱚᱴᱚᱢ ᱦᱚᱪᱚᱜᱼᱟ, ᱮᱱᱠᱷᱟᱱ ᱫᱚ ᱩᱱᱤ ᱫᱚ ᱚᱴᱳᱢᱮᱴᱤᱠ ᱠᱷᱨᱤᱥᱪᱟᱱ ᱨᱮᱜᱮ ᱪᱟᱞᱟᱜᱼᱟᱭ, ᱥᱮ ᱚᱠᱟ ᱨᱮᱦᱚᱸ ᱡᱩᱫᱤ ᱟᱡᱟᱜ ᱠᱟᱛᱷᱟ ᱵᱟᱠᱚ ᱟᱸᱡᱚᱢᱟ, ᱚᱴᱳᱢᱮᱴᱤᱠ ᱠᱷᱨᱤᱥᱪᱟᱱ ᱨᱮᱜᱮ ᱪᱟᱞᱟᱜᱼᱟᱭ᱾ ᱟᱫᱚ ᱟᱵᱚ ᱜᱮᱵᱚ ᱞᱟᱹᱭᱟ ᱡᱮ ᱵᱟᱝᱟ ᱱᱩᱭ ᱫᱚᱭ ᱠᱷᱨᱤᱥᱪᱟᱱ ᱮᱱᱟ᱾ ᱟᱫᱚ ᱦᱩᱭ ᱫᱟᱲᱮᱭᱟᱜᱼᱟ ᱱᱚᱝᱠᱟᱱ ᱟᱵᱚᱣᱟᱜ ᱥᱟᱢᱟᱡᱤᱠ ᱵᱮᱵᱚᱥᱛᱷᱟ ᱤᱫᱤ ᱠᱟᱛᱮᱫ ᱟᱹᱰᱤ ᱦᱚᱲ ᱟᱹᱰᱤ ᱠᱤᱪᱷᱩ ᱵᱟᱫᱷᱟ ᱠᱚ ᱧᱟᱢ ᱟᱠᱟᱫ ᱛᱮ, ᱥᱮ ᱟᱹᱰᱤ ᱦᱚᱲ ᱱᱚᱝᱠᱟ ᱦᱚᱸ ᱦᱩᱭ ᱫᱟᱲᱮᱭᱟᱜᱼᱟ ᱡᱮ ᱵᱟᱝᱟ ᱱᱚᱣᱟ ᱠᱚᱠᱚ ᱩᱞᱞᱚᱝᱜᱷᱚᱱ ᱟᱠᱟᱫ ᱛᱮ ᱵᱟᱠᱚ ᱢᱮᱥᱟ ᱟᱠᱟᱫ ᱠᱚᱣᱟ ᱟᱨ ᱩᱱᱠᱩ ᱠᱷᱨᱤᱥᱪᱟᱱ ᱨᱮᱠᱚ ᱪᱟᱞᱟᱣ ᱠᱟᱱᱟ᱾ ᱟᱫᱚ ᱟᱵᱚ ᱜᱮᱵᱚ ᱢᱮᱢᱮᱱᱟ ᱡᱮ ᱵᱟᱝᱟ ᱠᱷᱨᱤᱥᱪᱟᱱᱚᱜ ᱠᱟᱱᱟ ᱠᱚ᱾ ᱟᱫᱚ ᱠᱷᱨᱤᱥᱪᱟᱱ ᱨᱮᱱᱟᱜ ᱢᱮᱱ ᱠᱟᱨᱚᱱ ᱦᱚᱸ ᱠᱤᱪᱷᱩ ᱠᱤᱪᱷᱩ ᱫᱚ ᱱᱚᱣᱟ ᱠᱚ ᱦᱩᱭ ᱫᱟᱲᱮᱭᱟᱜᱼᱟ᱾ ᱟᱨ ᱱᱚᱝᱠᱟᱱ ᱫᱚᱜᱽᱞᱟ ᱢᱟᱹᱡᱷᱤ ᱥᱮ ᱱᱚᱝᱠᱟ ᱡᱟᱦᱟᱸᱭ ᱠᱚ ᱢᱚᱱᱮᱜᱼᱟ ᱡᱮ ᱵᱟᱝᱟ ᱢᱟᱹᱡᱷᱤ ᱯᱚᱫᱽ ᱨᱮ ᱢᱤᱱᱟᱹᱧ ᱫᱚ ᱤᱧ ᱫᱚ ᱟᱹᱰᱤ ᱢᱟᱨᱟᱝ ᱯᱚᱫᱽ ᱨᱮ ᱢᱤᱱᱟᱹᱧᱟ, ᱟᱨ ᱱᱚᱣᱟ ᱤᱫᱤ ᱠᱟᱛᱮ ᱡᱮ ᱵᱟᱝᱟ ᱡᱷᱟᱲᱠᱷᱚᱸᱰ ᱥᱚᱨᱠᱟᱨ ᱱᱤᱛᱚᱜ ᱢᱤᱫᱴᱤᱡ ᱱᱤᱭᱚᱢᱮ ᱞᱟᱹᱜᱩᱭᱮᱜᱼᱟ ᱡᱮ ᱵᱟᱝᱟ ᱢᱟᱹᱡᱷᱤ ᱞᱟᱜᱟᱱ ᱦᱚᱸ ᱵᱷᱳᱴᱤᱝ ᱦᱩᱭᱩᱜᱼᱟ᱾ ᱟᱨ ᱮᱠᱪᱩᱭᱮᱞᱤ ᱦᱩᱭ ᱫᱚᱨᱠᱟᱨ, ᱪᱮᱫᱟᱜ ᱥᱮ ᱢᱟᱹᱡᱷᱤ ᱠᱚ ᱱᱚᱝᱠᱟ ᱡᱩᱫᱤ ᱠᱚ ᱢᱚᱱᱮ ᱤᱫᱤᱭᱟ ᱟᱹᱰᱤᱜᱟᱱ ᱟᱹᱛᱩ ᱨᱮᱱ ᱢᱟᱹᱡᱷᱤ ᱡᱮ ᱟᱞᱮ ᱫᱚ ᱱᱚᱝᱠᱟ ᱟᱹᱰᱤ ᱯᱟᱣᱟᱨᱯᱷᱩᱞ ᱡᱟᱭᱜᱟ ᱨᱮ ᱢᱮᱱᱟᱜ ᱟᱠᱟᱫᱤᱧᱟ, ᱟᱨ ᱱᱤᱛᱚᱜ ᱫᱚ ᱡᱷᱟᱲᱠᱷᱚᱸᱰ ᱥᱚᱨᱠᱟᱨ ᱢᱟᱹᱡᱷᱤ ᱠᱚ ᱠᱤᱪᱷᱩ ᱠᱤᱪᱷᱩ ᱯᱟᱣᱟᱨ ᱮ ᱮᱢ ᱤᱫᱤᱭᱟᱠᱚ ᱠᱟᱱᱟ, ᱮᱱᱠᱷᱟᱱ ᱫᱚ ᱱᱩᱠᱩ ᱢᱟ ᱛᱟᱭᱚᱢ ᱛᱮᱢᱟ ᱱᱮᱛᱟ ᱞᱮᱠᱟ ᱠᱚ ᱠᱟᱨᱵᱟᱨᱟ, ᱡᱮ ᱵᱟᱝᱟ ᱡᱟᱦᱟᱸᱭ ᱦᱚᱲᱤᱧ ᱠᱩᱥᱤᱭᱟᱭᱟ ᱩᱱᱤ ᱫᱩᱧ ᱟᱯᱱᱟᱨᱮᱭᱟ, ᱡᱟᱦᱟᱸᱭ ᱦᱚᱲ ᱵᱟᱹᱧ ᱠᱩᱥᱤᱭᱟᱭᱟ ᱩᱱᱤ ᱫᱩᱧ ᱵᱷᱮᱜᱟᱨ ᱜᱤᱰᱤ ᱠᱟᱭᱟ᱾ ᱟᱨ ᱡᱟᱦᱟᱸ ᱞᱮᱠᱟ ᱯᱮ ᱞᱟᱹᱭᱟ ᱡᱮ ᱵᱟᱝᱟ, ᱟᱨ ᱡᱟᱦᱟᱸ ᱞᱮᱠᱟ ᱯᱮ ᱧᱮᱞ ᱠᱮᱜᱼᱟ ᱡᱮ ᱵᱟᱝᱟ ᱱᱩᱭ ᱞᱟᱹᱭ ᱦᱚᱪᱚᱭᱮᱜᱼᱟᱭ ᱡᱮ ᱟᱞᱮ ᱫᱚ ᱟᱹᱛᱩ ᱠᱚᱨᱮ ᱵᱟᱠᱚ ᱨᱚᱲ ᱟᱞᱮᱭᱟ, ᱱᱚᱣᱟ ᱠᱷᱟᱹᱛᱤᱨ ᱡᱟᱦᱟᱸᱭ ᱜᱮᱠᱚ ᱨᱚᱲ ᱟᱞᱮ ᱠᱟᱱᱟ 10,000 ᱠᱚ ᱡᱩᱨᱤᱢᱟᱱᱟᱭᱮᱫ ᱠᱚᱣᱟ᱾ ᱟᱫᱚ ᱡᱟᱦᱟᱸᱭ ᱜᱮ ᱨᱚᱲ ᱠᱷᱟᱹᱛᱤᱨ ᱛᱮ ᱡᱩᱫᱤ 10,000 ᱠᱚ ᱡᱩᱨᱤᱢᱟᱱᱟ ᱠᱚᱣᱟ, ᱮᱱᱠᱷᱟᱱ ᱫᱚ ᱚᱠᱚᱭ ᱮᱢᱚᱜ ᱥᱟᱱᱟᱭᱮᱭᱟ? ᱨᱚᱲ ᱜᱮ ᱵᱟᱹᱧ ᱨᱚᱲᱟᱭᱟ ᱢᱤᱫᱴᱤᱡ ᱦᱚᱲ, ᱥᱮ ᱮᱢ ᱜᱮ ᱵᱟᱹᱧ ᱮᱢᱚᱜᱼᱟ᱾ ᱟᱫᱚ ᱱᱚᱣᱟ ᱵᱟᱵᱚᱫ ᱛᱮ ᱟᱯᱮ ᱪᱮᱫ ᱯᱮ ᱩᱭᱦᱟᱹᱨᱟ ᱡᱮ ᱵᱟᱝᱟ ᱠᱤᱪᱷᱩ ᱠᱤᱪᱷᱩ ᱡᱟᱭᱜᱟ ᱨᱮ ᱢᱟᱱᱮ ᱱᱩᱠᱩ ᱫᱚᱜᱽᱞᱟ ᱢᱟᱹᱡᱷᱤ, ᱡᱟᱦᱟᱸ ᱫᱚ ᱟᱵᱚᱨᱮᱱ ᱠᱟᱱ ᱜᱮᱭᱟ ᱠᱚ, ᱛᱚ ᱩᱱᱠᱩ ᱠᱚ ᱢᱚᱱᱮᱜ ᱠᱟᱱᱟ ᱡᱮ ᱵᱟᱝᱟ ᱟᱹᱰᱤ ᱢᱟᱨᱟᱝ ᱯᱚᱫᱽ ᱨᱮ ᱢᱮᱱᱟᱜ ᱟᱠᱟᱫᱤᱧᱟ ᱥᱮ ᱟᱹᱰᱤ ᱢᱟᱨᱟᱝ ᱡᱟᱭᱜᱟ ᱨᱮ ᱢᱮᱱᱟᱜ ᱟᱠᱟᱫᱤᱧᱟ᱾ ᱟᱫᱚ ᱩᱱᱠᱩ ᱫᱚ ᱮᱠᱪᱩᱭᱮᱞᱤ ᱫᱚᱜᱽᱞᱟ ᱢᱟᱹᱡᱷᱤ ᱜᱮ ᱢᱮᱱ ᱜᱟᱱᱚᱜᱼᱟ᱾ ᱪᱮᱫᱟᱜ ᱥᱮ ᱟᱢ ᱵᱮᱥ ᱦᱚᱲ, ᱡᱟᱦᱟᱸ ᱠᱚ ᱞᱟᱹᱭᱟ ᱵᱩᱨᱩᱢ ᱟᱠᱟᱱ ᱵᱤᱧ ᱠᱤᱫᱤᱧ ᱡᱩᱫᱤᱢ ᱩᱥᱠᱟᱹᱣᱮᱭᱟ, ᱮᱱᱠᱷᱟᱱ ᱫᱚ ᱩᱱᱤ ᱫᱚ ᱟᱡᱟᱜ ᱨᱚᱝ ᱨᱩᱯᱮ ᱫᱮᱠᱷᱟᱣ ᱜᱮᱭᱟ᱾ ᱱᱚᱝᱠᱟ ᱜᱮ ᱡᱩᱫᱤ ᱱᱩᱠᱩ ᱛᱷᱤᱨ ᱦᱚᱲ ᱦᱚᱸ ᱡᱩᱫᱤᱢ ᱩᱥᱠᱟᱹᱣ ᱠᱚᱣᱟ ᱯᱨᱚᱛᱮᱠ ᱡᱤᱱᱤᱥ ᱨᱮ, ᱥᱮ ᱥᱚᱨᱠᱟᱨᱤ ᱥᱩᱵᱤᱫᱷᱟ ᱵᱟᱢ ᱮᱢᱟ ᱠᱚᱣᱟ, ᱥᱮ ᱟᱠᱚᱣᱟᱜ ᱡᱟᱦᱟᱱᱟᱜ ᱜᱤᱫᱽᱨᱟᱹ ᱯᱤᱫᱽᱨᱟᱹ ᱦᱟᱜ ᱡᱟᱦᱟᱱᱟᱜ ᱨᱮᱜᱮ ᱱᱟᱦᱟᱜ ᱟᱢᱟᱜ ᱥᱤᱜᱽᱱᱮᱪᱟᱨ ᱞᱟᱜᱟᱜ ᱠᱟᱱᱟ, ᱚᱱᱟ ᱵᱟᱢ ᱮᱢᱟ ᱠᱚᱣᱟ, ᱮᱱᱠᱷᱟᱱ ᱚᱴᱳᱢᱮᱴᱤᱠ ᱱᱩᱠᱩ ᱠᱚ ᱫᱷᱚᱨᱚᱢ ᱯᱚᱨᱤᱵᱚᱨᱛᱚᱱ ᱜᱮᱭᱟ᱾ ᱟᱨ ᱱᱚᱣᱟ ᱨᱮᱱᱟᱜ ᱡᱤᱢᱢᱟᱹ ᱫᱚ ᱮᱠᱪᱩᱭᱮᱞᱤ ᱡᱟᱦᱟᱸ ᱞᱮᱠᱟ ᱠᱚ ᱞᱟᱹᱭᱮᱜᱼᱟ, ᱟᱯᱮ ᱠᱟᱱ ᱜᱮᱭᱟ ᱯᱮ᱾ ᱟᱨ ᱟᱯᱮ ᱞᱮᱠᱟᱱ ᱦᱚᱲ ᱫᱟᱨᱟᱭ ᱛᱮᱜᱮ ᱟᱹᱰᱤᱜᱟᱱ ᱡᱟᱭᱜᱟ ᱨᱮ ᱱᱚᱝᱠᱟ ᱠᱚ ᱫᱷᱚᱨᱚᱢ ᱯᱚᱨᱤᱵᱚᱨᱛᱚᱱᱮᱜᱼᱟ᱾ ᱛᱚ ᱱᱚᱣᱟ ᱫᱚ ᱵᱩᱡᱷᱟᱹᱣ ᱫᱚᱨᱠᱟᱨ ᱠᱟᱱᱟ᱾ ᱟᱨ ᱱᱚᱣᱟ ᱤᱫᱤ ᱠᱟᱛᱮ ᱟᱯᱮᱭᱟᱜ ᱪᱮᱫ ᱨᱟᱭ, ᱛᱚ ᱠᱚᱢᱮᱱᱴ ᱟᱯᱮ ᱱᱤᱦᱟᱹᱛᱤ᱾ ᱟᱨ ᱱᱚᱝᱠᱟ ᱜᱮᱵᱚᱱ ᱧᱟᱯᱟᱢᱟ ᱱᱮᱠᱥᱴ ᱵᱷᱤᱰᱤᱭᱳ ᱨᱮ᱾